ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱟᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱠᱮᱨᱟᱴᱮ ᱥᱮ ᱢᱟᱨᱥᱟᱞ ᱟᱨᱴ ᱥᱤᱨᱯᱟᱹ ᱪᱟᱯᱟᱞ ᱟᱠᱷᱲᱟ ᱩᱛᱛᱚᱨ ᱵᱚᱝᱜᱚ ᱨᱮ ᱰᱚᱠᱴᱚᱨ ᱚᱧᱡᱚᱱ ᱠᱩᱢᱟᱨ ᱢᱟᱱᱰᱤ ᱟᱨ ᱱᱩᱢᱮᱞ ᱠᱤᱥᱠᱩ ᱜᱳᱞᱰ ᱢᱮᱰᱮᱞ ᱠᱤᱱ ᱦᱟᱢᱮᱴ ᱮᱱᱟ᱾ ᱡᱩᱣᱟᱹᱱ ᱚᱱᱚᱞᱤᱭᱟᱹ ᱜᱟᱶᱛᱟᱣᱟᱜ ᱦᱮᱞᱢᱮᱞ ᱦᱩᱭ ᱞᱟᱹᱜᱤᱫᱚᱜ ᱠᱟᱱᱟ ᱟᱡᱚᱫᱤᱭᱟᱹ ᱵᱩᱨᱩ ᱪᱚᱴ ᱨᱮ᱾ ᱡᱟᱣᱟ ᱫᱚᱦᱚᱭ ᱫᱟᱜ ᱥᱟᱱᱛᱟᱲ ᱪᱟᱹᱥᱤ ᱦᱚᱯᱚᱱ ᱠᱚᱣᱟᱜ ᱵᱟᱧᱪᱟᱣ ᱠᱩᱠᱢᱩᱭ ᱪᱷᱤᱝ ᱪᱷᱟᱹᱛᱩᱨ ᱠᱮᱫᱟ᱾ ᱡᱷᱟᱲᱠᱷᱚᱸᱰ ᱯᱚᱱᱚᱛ ᱨᱮᱱᱟᱜ ᱪᱟᱠᱩᱞᱤᱭᱟᱹ ᱚᱞᱪᱤᱠᱤ ᱥᱟᱱᱛᱟᱲᱤ ᱛᱮ ᱚᱞ ᱯᱟᱲᱦᱟᱣ ᱵᱟᱵᱚᱛ ᱜᱟᱞᱢᱟᱨᱟᱣ ᱦᱩᱭᱮᱱᱟ᱾ ᱢᱮᱲᱦᱮᱫ ᱛᱤ ᱢᱮᱲᱦᱮᱫ ᱡᱟᱸᱜᱟ ᱨᱮᱦᱚᱸ ᱱᱟᱦᱟᱜ ᱫᱚ ᱛᱷᱚᱲᱟ ᱠᱟᱭᱫᱟ ᱠᱚᱣᱥᱚᱞ ᱠᱚᱦᱚᱸ ᱪᱮᱫᱚᱜ ᱛᱟᱞᱟᱛᱮ ᱢᱚᱱ ᱫᱟᱲᱮ ᱦᱚᱲᱢᱚ ᱫᱟᱲᱮ ᱡᱚᱜᱟᱣ ᱫᱚᱦᱚᱭ ᱞᱟᱹᱜᱤᱫ ᱠᱟᱨᱟᱴᱮ ᱥᱮ ᱢᱟᱨᱥᱟᱞ ᱟᱨᱴᱥ ᱮᱠᱟᱞ ᱞᱟᱹᱠᱛᱤ ᱧᱮᱞᱚᱜ ᱠᱟᱱᱟ᱾ ᱚᱱᱟ ᱞᱮᱠᱟᱛᱮ ᱣᱟᱨᱞᱰ ᱴᱨᱮᱰᱤᱥᱚᱱᱟᱞ ᱥᱳᱛᱳᱠᱟᱱ ᱠᱟᱨᱟᱴᱮ ᱯᱷᱮᱰᱟᱨᱮᱥᱚᱱ ᱦᱚᱛᱮᱛᱮ ᱥᱤᱠᱷᱟᱹᱣᱱᱟ ᱠᱟᱹᱢᱤᱦᱚᱨᱟ ᱞᱮᱛᱟᱲ ᱜᱮ ᱛᱚᱸᱜᱮ ᱤᱫᱤᱭᱮᱫ ᱠᱟᱱᱟ᱾ ᱳᱠᱤᱱᱟᱣᱟ ᱠᱟᱨᱟᱴᱮ ᱰᱳ ᱠᱩᱵᱳᱰᱳ ᱛᱮᱱᱵᱩᱠᱟᱱ ᱡᱟᱯᱟᱱ ᱟᱨ International Federation of Funakoshi Shotokan Karate South Africa ᱦᱮᱡ ᱵᱟᱛᱟᱣ ᱛᱮ ᱴᱨᱮᱰᱤᱥᱚᱱᱟᱞ ᱠᱟᱨᱟᱴᱮ ᱰᱳ ᱳᱠᱤᱱᱟᱣᱟ ᱠᱳᱵᱩᱰᱳ ᱤᱱᱰᱳ ᱠᱤᱭᱳᱠᱟᱭ ᱥᱟᱯᱲᱟᱣ ᱛᱮ ᱯᱟᱨᱚᱢ ᱟᱠᱟᱱ 26 ᱥᱮᱯᱴᱮᱢᱵᱚᱨ ᱠᱷᱚᱱ 3 October 2021 World Karate and Martial Arts Championship 2021 ᱩᱛᱛᱚᱨ ᱵᱚᱝᱜᱚ ᱨᱮᱱᱟᱜ ᱥᱤᱨᱯᱟᱹ ᱮᱢ ᱪᱟᱯᱟᱞ ᱟᱠᱷᱲᱟ ᱱᱮᱛᱟᱡᱤ ᱥᱯᱳᱨᱴᱤᱝ ᱠᱞᱟᱵᱽ ᱵᱟᱞᱩᱨᱜᱷᱟᱴ, ᱫᱚᱠᱠᱷᱤᱱ ᱫᱤᱱᱟᱡᱽᱯᱩᱨ ᱡᱮᱞᱟ ᱨᱮ ᱦᱩᱭ ᱥᱟᱹᱛ ᱮᱱᱟ᱾ ᱱᱚᱣᱟ ᱪᱟᱢᱯᱤᱭᱟᱱᱥᱤᱯ ᱠᱚᱢᱯᱤᱴᱤᱥᱚᱱ ᱨᱮ ᱦᱚᱲ ᱠᱚ ᱢᱩᱫᱽᱨᱮ ᱰᱚᱠᱴᱚᱨ ᱚᱧᱡᱚᱱ ᱠᱩᱢᱟᱨ ᱢᱟᱱᱰᱤ ᱟᱨ ᱱᱩᱢᱮᱞ ᱠᱤᱥᱠᱩ ᱜᱳᱞᱰ ᱢᱮᱰᱮᱞ ᱠᱤᱱ ᱦᱟᱢᱮᱴ ᱟᱠᱟᱫᱟ᱾ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱢᱟᱱᱚᱛᱟᱱ ᱥᱩᱵᱷᱟᱥ ᱪᱟᱠᱤ, ᱥᱤᱦᱟᱱ ᱥᱚᱝᱠᱚᱨ ᱠᱩᱢᱟᱨ ᱢᱚᱱᱰᱚᱞ, WTSKF North Bengal chief, ᱥᱟᱶᱛᱮ ᱟᱭᱢᱟ ᱥᱮᱱᱥᱤ ᱠᱚ᱾ ᱡᱚᱦᱟᱨ ᱜᱮ, ᱟᱵᱚ ᱱᱤᱭᱟᱹ ᱵᱟᱨ ᱵᱚᱱ ᱥᱮᱴᱮᱨ ᱟᱠᱟᱱᱟ ᱵᱟᱞᱩᱨᱜᱷᱟᱴ ᱨᱮᱱᱟᱜ ᱱᱮᱛᱟᱡᱤ ᱥᱯᱳᱨᱴᱤᱝ ᱠᱞᱟᱵᱽ ᱨᱮ᱾ ᱱᱚᱰᱮ ᱢᱟᱨᱥᱟᱞ ᱟᱨᱴᱥ ᱡᱟᱦᱟᱸ ᱜᱟᱛᱮ, ᱱᱚᱣᱟ ᱪᱮᱛᱟᱱ ᱨᱮ ᱱᱚᱣᱟ ᱢᱤᱫᱴᱮᱱ ᱜᱮᱢ ᱛᱟᱦᱮᱸ ᱠᱟᱱᱟ᱾ ᱚᱱᱟᱨᱮ ᱠᱤᱱᱛᱩ ᱱᱚᱰᱮ ᱡᱟᱦᱟᱸᱭ ᱠᱚ ᱯᱚᱡᱤᱥᱚᱱ ᱟᱠᱟᱫᱼᱟ, ᱱᱩᱠᱩ ᱠᱚ ᱱᱚᱰᱮ ᱥᱤᱨᱯᱟᱹ ᱮᱢ ᱦᱩᱭᱱᱟ᱾ ᱟᱨ ᱚᱱᱟ ᱥᱟᱶᱛᱮ ᱛᱮᱦᱮᱧ ᱟᱵᱚ ᱱᱚᱰᱮ ᱵᱚᱱ ᱧᱟᱢ ᱟᱠᱟᱫᱮᱭᱟ ᱣᱟᱨᱞᱰ ᱴᱨᱮᱰᱤᱥᱚᱱᱟᱞ ᱥᱳᱛᱳᱠᱟᱱ ᱠᱟᱨᱟᱴᱮ ᱯᱷᱮᱰᱟᱨᱮᱥᱚᱱ ᱨᱮᱱ ᱱᱚᱨᱛᱷ ᱵᱮᱝᱜᱚᱞ ᱨᱮᱱ ᱡᱟᱦᱟᱸᱭ ᱪᱤᱯ ᱠᱟᱱᱟᱭ, ᱩᱱᱤ ᱵᱚᱱ ᱧᱟᱢ ᱟᱠᱟᱫᱮᱭᱟ, ᱢᱟᱱᱚᱛᱟᱱ ᱥᱤᱦᱟᱱ ᱥᱚᱝᱠᱚᱨ ᱠᱩᱢᱟᱨ ᱢᱚᱱᱰᱚᱞ᱾ ᱩᱱᱤ ᱥᱟᱶᱛᱮ ᱢᱤᱫ ᱵᱟᱨ ᱠᱟᱛᱷᱟ ᱵᱚᱱ ᱜᱟᱞᱢᱟᱨᱟᱣ ᱠᱟᱜ ᱜᱮ᱾ স্যার, আপনাকে নমস্কার, সার সাগুন টিভির চ্যানেলের পক্ষ থেকে। এই যে আপনার এই যে সংস্থাটা চলছে, কতদিন ধরে বা কত বছর ধরে, এটা যদি আপনি আমাদের একটু এক্সপ্লেন করেন। আমরা যদি একটু অতীতে যাই, আমার শিক্ষাবর্ষ থেকে ধরি, আমি 1980 সাল থেকে ফোর্ট উইলিয়াম আর্মি ট্রেড থেকে ট্রেনিংটা শুরু করি এবং আমার ডিগ্রি, মাস্টার ডিগ্রি কমপ্লিট করি 1986-এ এবং আমার ইনস্ট্রাক্টরশিপ শুরু হয় 1990 থেকে। কলকাতাতে দীর্ঘদিন ধরে চলছে, এখনও চলছে, কিন্তু এই নর্থ বেঙ্গলে প্রধান হয়ে আসি আমি 2013 সালে। 13 সালে আসি, বালুরঘাট থেকে শুরু করি মাত্র একজন স্টুডেন্ট নিয়ে। বর্তমানে আমার পুরো নর্থ বেঙ্গলের স্টুডেন্ট সংখ্যা প্রায় হাজার খানেকের মতো। স্কুলগুলোকে যদি আমি ইনক্লুড করি, অন্তত 10,000 ছাত্রছাত্রী আমার মাধ্যমে শিক্ষিত হয়েছে এবং আমাদের ক্লাবের প্রশিক্ষক যারা, তারা প্রায় 500 জন এখন প্রশিক্ষণ দিচ্ছে। স্যার, একটু জানাবেন, মোটামুটি আপনার নর্থ বেঙ্গলে আসা প্রায় 9 থেকে 10 বছর হতে চলেছে। কোথায় কোথায় আপনাদের সেন্টারগুলো রয়েছে, এটা যদি একটু জানান। বলতে গেলে আমাদের নর্থ বেঙ্গলের মধ্যে দক্ষিণ দিনাজপুর আর উত্তর দিনাজপুরে রয়েছে, কিন্তু দক্ষিণ দিনাজপুরে যে আটটা ব্লক, আটটা ব্লকের মধ্যে প্রতিটা ব্লকেই আমাদের রয়েছে। বালুরঘাট, গঙ্গারামপুর, হিলি, ফুলবাড়ি, গঙ্গারামপুর, বুনিয়াদপুর। আর যদি উত্তর দিনাজপুর ধরি, তো আমাদের কালিয়াগঞ্জ, রায়গঞ্জ। আর এদিকে যদি মালদা ডিস্ট্রিক্ট ধরি, তো আমাদের গাজল, মালদা। আর কলকাতার মধ্যে আমার কলকাতার মধ্যেই রয়েছে। আর এখানে যদি আমি বলি উৎসাহের সংখ্যা, 2013 সালে যখন আমি শুরু করি, তখন এতটা পপুলার ছিল না। কারাটে ছিল, কিন্তু এতটা পপুলার ছিল না। কিন্তু ওয়ার্ল্ড সত্যকার একটা ইন্টারন্যাশনাল সংস্থা এই নর্থ বেঙ্গলে আসার পর বিপুল জনপ্রিয়তা লাভ করেছে এবং আমাদের সাকসেস রেট 80%। আপনি বলতে চাইছেন আমাদের নর্থ বেঙ্গলে এখন যথেষ্ট আগ্রহের সঙ্গে ছাত্রছাত্রীরা এগিয়ে আসছে এবং গার্জেনরা এগিয়ে আসছে। স্যার, ভবিষ্যৎ প্রজন্মকে আপনি কী বার্তা দিতে চান? আমি একটাই বার্তা দেব যে অনেকে মনে করে যে কারাটেটা শুধু মারপিট। ᱟᱡᱚᱫᱤᱭᱟᱹ ᱵᱩᱨᱩ ᱨᱮᱱᱟᱜ ᱧᱟᱯᱟᱢ ᱠᱟᱛᱷᱟ ᱡᱩᱣᱟᱹᱱ ᱚᱱᱚᱞᱤᱭᱟᱹ ᱜᱟᱶᱛᱟ ᱠᱚᱣᱟᱜ ᱱᱤᱭᱟᱹ ᱵᱟᱨᱟᱜ ᱦᱮᱞᱢᱮᱞ ᱫᱚ ᱟᱡᱚᱫᱤᱭᱟᱹ ᱵᱩᱨᱩ ᱪᱚᱴᱨᱮ ᱴᱷᱟᱲ ᱜᱚᱴᱟ ᱞᱟᱹᱜᱤᱫ ᱜᱮ ᱟᱡᱚᱫᱤᱭᱟᱹ ᱯᱤᱲ ᱯᱟᱨᱜᱟᱱᱟ ᱢᱟᱱᱚᱛᱟᱱ ᱜᱩᱞᱟᱱ ᱪᱚᱸᱫᱽᱨᱚ ᱢᱩᱨᱢᱩ ᱥᱟᱶ ᱥᱟᱨᱡᱚᱢ ᱩᱢᱩᱞ ᱯᱟᱛᱷᱟᱢ ᱨᱤᱱᱤᱡ ᱮᱰᱤᱴᱟᱨ ᱯᱞᱟᱥ ᱡᱩᱣᱟᱹᱱ ᱚᱱᱚᱞᱤᱭᱟᱹ ᱨᱮᱱ ᱥᱮᱱᱴᱨᱟᱞ ᱠᱚᱢᱤᱴᱤ ᱨᱮᱱ ᱯᱨᱮᱥᱤᱰᱮᱱᱴ ᱯᱞᱟᱥ ᱵᱩᱨᱩ ᱡᱟᱯᱟᱜ ᱢᱩᱫᱟᱹᱞᱤ ᱦᱟᱭ ᱥᱠᱩᱞ ᱨᱮᱱ ᱤᱝᱞᱤᱥ ᱢᱟᱪᱮᱛ ᱢᱤᱥᱴᱟᱨ ᱜᱚᱱᱮᱥ ᱢᱟᱨᱰᱤ ᱧᱟᱯᱟᱢ ᱮᱱᱟ᱾ ᱠᱩᱠᱞᱤ ᱨᱚᱯᱚᱲ ᱛᱟᱞᱟᱛᱮ ᱜᱚᱴᱟᱭᱮᱱᱟ ᱵᱟᱝᱢᱟ ᱫᱟᱨᱟᱭ ᱠᱟᱱ ᱤᱝᱨᱮᱡᱤ 25 ᱰᱤᱥᱮᱢᱵᱚᱨ ᱦᱤᱞᱳᱜ ᱟᱡᱚᱫᱤᱭᱟᱹ ᱵᱩᱨᱩ ᱪᱚᱴ ᱨᱮᱱᱟᱜ ᱪᱷᱟᱛᱱᱤ ᱟᱹᱛᱩ ᱪᱮᱛᱟᱱ ᱠᱩᱞᱦᱤ ᱟᱹᱫᱤᱵᱟᱹᱥᱤ ᱯᱚᱞᱞᱤ ᱩᱱᱱᱚᱭᱚᱱ ᱥᱚᱝᱥᱛᱷᱟ ᱚᱲᱟᱜ ᱨᱮ ᱡᱩᱣᱟᱹᱱ ᱚᱱᱚᱞᱤᱭᱟᱹ ᱦᱮᱞᱢᱮᱞ ᱟᱧᱪᱚᱞᱤᱠ ᱯᱚᱨᱡᱟᱭ ᱨᱮᱱᱟᱜ ᱠᱟᱹᱢᱤ ᱥᱤᱜᱤᱞᱚᱜᱼᱟ ᱢᱮᱱᱛᱮ ᱠᱤᱱ ᱜᱚᱴᱟ ᱵᱩᱴᱟᱹ ᱠᱮᱫᱟ᱾ ᱚᱱᱟ ᱛᱟᱭᱚᱢ ᱵᱩᱨᱩ ᱪᱚᱴ ᱨᱮᱱᱟᱜ ᱦᱟᱞ ᱦᱟᱹᱠᱤᱠᱟᱛ ᱥᱚ ᱥᱮᱴᱮᱡ ᱛᱟᱞᱟᱛᱮ ᱵᱟᱰᱟᱭᱮᱱᱟ ᱵᱟᱝᱢᱟ ᱥᱟᱱᱟᱢ ᱟᱹᱛᱩ ᱜᱮ ᱡᱟᱦᱮᱨ ᱛᱷᱟᱱ ᱞᱟᱹᱜᱤᱫ ᱫᱚᱨᱠᱷᱟᱥᱛᱚ ᱡᱚᱢᱟ ᱠᱟᱛᱮ ᱨᱮᱦᱚᱸ ᱱᱤᱛ ᱫᱷᱟᱹᱵᱤᱡ ᱠᱳᱱᱳ ᱟᱹᱛᱩ ᱨᱮᱜᱮ ᱯᱟᱴᱴᱟ ᱵᱟᱝ ᱧᱟᱢ ᱟᱠᱟᱱᱟ᱾ ᱟᱨ ᱜᱚᱴᱟ ᱵᱩᱨᱩ ᱜᱮ FRA 2006 ᱟᱭᱤᱱ ᱞᱮᱠᱟᱛᱮ ᱜᱨᱟᱢ ᱥᱚᱵᱷᱟ ᱨᱮᱱᱟᱜ ᱦᱚᱠ ᱟᱹᱭᱫᱟᱹᱨ ᱞᱟᱹᱜᱩ ᱠᱟᱛᱮ ᱟᱹᱭᱫᱟᱹᱨ ᱧᱟᱢ ᱨᱮᱱᱟᱜ ᱠᱟᱹᱢᱤ ᱦᱚᱨᱟ ᱛᱟᱞᱟ ᱛᱮᱠᱚ ᱜᱟᱨᱡᱟᱜ ᱠᱟᱱ ᱨᱮᱦᱚᱸ ᱥᱟᱱᱛᱟᱲ ᱵᱤᱨ ᱢᱚᱱᱛᱨᱤ ᱥᱮ ᱟᱹᱫᱤᱵᱟᱹᱥᱤ ᱵᱷᱟᱹᱞᱟᱹᱭ ᱢᱚᱱᱛᱨᱤ ᱠᱚ ᱢᱚᱪᱟ ᱨᱮ ᱠᱩᱞᱩᱯ ᱞᱟᱜᱟᱣ ᱠᱟᱛᱮ ᱢᱮᱱᱟᱜ ᱠᱚᱣᱟ᱾ ᱱᱤᱭᱟᱹ ᱚᱠᱛᱚ ᱥᱟᱱᱟᱢ ᱦᱚᱲᱟᱜ ᱚᱱᱛᱚᱨ ᱨᱮ ᱜᱩᱨᱞᱟᱹᱜ ᱠᱟᱱᱟ, ᱛᱚᱵᱮ ᱠᱤ ᱞᱚᱝᱠᱟᱭ ᱡᱮᱭ ᱡᱟᱭ ᱥᱮᱭ ᱨᱟᱵᱚᱱ ᱦᱚᱭ? ᱟᱨ ᱱᱚᱛᱮ ᱟᱹᱛᱩ ᱚᱲᱟᱜ ᱦᱚᱲ ᱦᱚᱯᱚᱱ ᱨᱟᱡᱽᱟᱹᱨᱤ ᱱᱮᱛᱟ ᱠᱚᱣᱟᱜ ᱠᱟᱛᱷᱟ ᱛᱮ ᱫᱚᱱ ᱠᱩᱪᱩᱲ ᱟᱛᱮ ᱢᱤᱴᱤᱝ ᱢᱤᱪᱷᱤᱞ ᱨᱮᱠᱚ ᱥᱮᱞᱮᱫᱚᱜ ᱠᱟᱱᱟ᱾ ᱢᱮᱱᱠᱷᱟᱱ ᱪᱮᱫᱟᱜ? ᱟᱨᱦᱚᱸ ᱵᱮᱥᱤ ᱠᱟᱭᱛᱮ ᱟᱹᱛᱩ ᱚᱲᱟᱜ ᱡᱩᱣᱟᱹᱱ ᱠᱚᱲᱟ ᱠᱩᱲᱤ ᱠᱚ ᱱᱤᱡᱮᱨᱟᱜ ᱦᱚᱠ ᱟᱹᱭᱫᱟᱹᱨ ᱤᱫᱤ ᱠᱟᱛᱮ ᱪᱮᱸᱜᱷᱟᱣᱱᱟ ᱠᱟᱹᱢᱤ ᱦᱚᱨᱟ ᱠᱚ ᱥᱟᱵ ᱞᱟᱜᱟᱣ ᱵᱚᱱᱟ᱾ ᱱᱤᱭᱟᱹ ᱚᱠᱛᱚ ᱟᱡᱚᱫᱤᱭᱟᱹ ᱨᱮ ᱡᱷᱟᱞᱠᱟᱜ ᱠᱟᱱᱟ, ᱵᱮᱱᱟᱣ ᱟᱠᱟᱱ ᱥᱠᱩᱞ ᱠᱚ ᱵᱚᱱᱫᱚᱜ ᱠᱟᱱᱟ ᱟᱨ ᱟᱹᱫᱤᱵᱟᱹᱥᱤ ᱠᱚᱣᱟᱜ ᱦᱟᱥᱟ ᱡᱟᱭᱜᱟ ᱞᱩᱴ ᱠᱟᱛᱮ ᱨᱤᱥᱳᱨᱴ ᱠᱚ ᱵᱮᱱᱟᱣ ᱡᱚᱝ ᱠᱟᱱᱟ ᱯᱩᱸᱡᱤᱯᱚᱛᱤ ᱠᱚ᱾ ᱠᱷᱟᱹᱞᱤ ᱨᱮᱡ ᱜᱮᱠᱚ ᱠᱟᱹᱢᱤ ᱠᱟᱱᱟ, ᱡᱟᱦᱟᱸ ᱨᱮᱫᱚ ᱟᱨᱦᱚᱸ ᱥᱠᱩᱞ ᱠᱚᱞᱮᱡᱽ ᱦᱩᱭ ᱞᱟᱹᱠᱛᱤ ᱢᱮᱱᱟᱜᱼᱟ, ᱟᱨᱦᱚᱸ ᱢᱟᱥᱴᱟᱨ ᱠᱚ ᱮᱢ ᱞᱟᱹᱠᱛᱤ ᱢᱮᱱᱟᱜᱼᱟ᱾ ᱱᱚᱣᱟ ᱠᱚ ᱜᱟᱞᱢᱟᱨᱟᱣ ᱥᱟᱶ ᱥᱟᱶᱛᱮ ᱥᱟᱶᱛᱟᱞ ᱯᱟᱨᱜᱟᱱᱟ ᱨᱮᱱ ᱚᱱᱚᱞᱤᱭᱟᱹ ᱠᱚᱣᱟᱜ ᱛᱩᱢᱟᱹᱞ ᱟᱠᱟᱱ ᱯᱩᱛᱷᱤ ᱥᱟᱱᱛᱟᱞ ᱯᱟᱨᱜᱟᱱᱟ ᱨᱮᱱ ᱯᱤᱭᱳ ᱪᱮᱬᱮ ᱮᱢ ᱪᱟᱞ ᱠᱮᱫᱟᱭ᱾ ᱞᱟᱡ ᱨᱮᱸᱜᱮᱡ ᱨᱮᱱᱟᱜ ᱠᱟᱛᱷᱟ, ᱚᱲᱟᱜ ᱜᱷᱟᱨᱚᱸᱡᱽ ᱱᱟᱯᱟᱭ ᱛᱮ ᱠᱷᱟᱸᱰᱟᱣ ᱞᱟᱹᱜᱤᱫ ᱨᱤᱛᱤᱢᱚᱛᱚ ᱠᱚ ᱫᱷᱩᱨᱟᱹᱣ ᱞᱮᱱᱟ ᱪᱟᱥ ᱟᱵᱟᱫ ᱨᱮ᱾ ᱪᱟᱞᱟᱣᱮᱱ ᱦᱚᱭ ᱦᱤᱸᱥᱤᱫ ᱠᱚ ᱯᱟᱨᱚᱢ ᱛᱟᱭᱚᱢ ᱜᱮ ᱦᱩᱲᱩ ᱠᱚ ᱥᱟᱢᱴᱟᱣ ᱠᱟᱛᱮ ᱟᱹᱞᱩ ᱨᱚᱦᱚᱭ ᱞᱟᱹᱜᱤᱫ ᱛᱚᱲᱤᱜᱷᱚᱲᱤ ᱠᱚ ᱮᱦᱚᱵ ᱞᱮᱫᱟ ᱥᱟᱱᱛᱟᱲ ᱪᱟᱹᱥᱤ ᱠᱚ᱾ ᱮᱢᱚᱱ ᱠᱤ ᱡᱟᱣᱟ ᱧᱩᱛᱩᱢᱟᱱ ᱦᱚᱭ ᱦᱤᱸᱥᱤᱫ ᱦᱤᱡᱩᱜ ᱞᱟᱦᱟ ᱜᱮ ᱟᱹᱛᱷᱟᱹᱢ ᱪᱟᱹᱥᱤ ᱟᱹᱞᱩ ᱠᱚ ᱨᱚᱦᱚᱭ ᱥᱟᱹᱛ ᱞᱮᱫᱟ ᱟᱨ ᱨᱚᱦᱚᱭ ᱞᱟᱹᱜᱤᱫ ᱛᱮᱡᱽ ᱢᱟᱞ ᱠᱚ, ᱜᱩᱨᱤᱡ ᱠᱚ ᱠᱷᱟᱣᱟᱣ ᱠᱟᱛᱮ ᱟᱹᱞᱩ ᱨᱚᱦᱚᱭ ᱞᱟᱹᱜᱤᱫ ᱦᱟᱥᱟ ᱠᱚ ᱛᱮᱭᱟᱨ ᱴᱷᱤᱠ ᱞᱮᱫᱟ ᱵᱟᱸᱠᱩᱲᱟ ᱡᱮᱞᱟ ᱵᱤᱥᱱᱩᱯᱩᱨ ᱨᱮ ᱢᱮᱱᱟᱜ ᱵᱟᱸᱠᱟᱫᱚᱦᱚ ᱨᱮᱱᱟᱜ ᱪᱟᱨ ᱠᱚᱴᱟ ᱟᱹᱛᱩ ᱨᱮᱱ ᱟᱹᱞᱩ ᱪᱟᱹᱥᱤ ᱠᱚ᱾ ᱢᱮᱱᱠᱷᱟᱱ ᱢᱤᱫ ᱥᱮᱫ ᱴᱟᱠᱟ ᱯᱚᱭᱥᱟ ᱛᱮ ᱵᱟᱝ ᱧᱟᱢᱚᱜ ᱠᱟᱱ ᱛᱮᱡᱽ ᱨᱟᱥᱟᱭᱚᱱᱤᱠ ᱥᱟᱨ ᱠᱳᱱᱳ ᱨᱚᱠᱚᱢ ᱵᱷᱟᱵᱽᱛᱮ ᱫᱷᱟᱨ ᱫᱟᱢ ᱠᱟᱛᱮ ᱟᱹᱜᱩ ᱠᱟᱛᱮ ᱟᱹᱞᱩ ᱨᱚᱦᱚᱭ ᱨᱮᱱᱟᱜ ᱟᱸᱥ ᱫᱚ ᱟᱨ ᱢᱤᱫ ᱥᱮᱫ ᱫᱷᱟᱹᱨᱛᱤ ᱨᱮᱱᱟᱜ ᱡᱟᱣᱟ ᱧᱩᱛᱩᱢᱟᱱ ᱦᱚᱭ ᱵᱟᱹᱨᱰᱩ ᱛᱮ ᱥᱟᱱᱟᱢ ᱟᱸᱥ ᱠᱩᱠᱢᱩ ᱪᱷᱤᱛᱤ ᱵᱤᱛᱤ ᱮᱱᱟ᱾ ᱵᱟᱸᱠᱩᱲᱟ ᱡᱮᱞᱟ ᱵᱤᱥᱱᱩᱯᱩᱨ ᱠᱷᱚᱱ ᱥᱟᱹᱜᱩᱱ ᱠᱷᱚᱵᱚᱨᱤᱭᱟᱹ ᱪᱚᱱᱫᱚᱱ ᱢᱩᱨᱢᱩ᱾ ᱨᱮᱱᱟᱜ ᱱᱚᱣᱟ ᱵᱤᱥᱱᱩᱯᱩᱨ ᱛᱷᱟᱱᱟ ᱨᱮ ᱢᱮᱱᱟᱜ ᱵᱟᱸᱠᱟᱫᱚ ᱚᱧᱪᱚᱞ ᱨᱮᱱᱟᱜ ᱡᱳᱨᱠᱟᱴᱟ ᱟᱛᱳ ᱨᱮ ᱛᱮᱦᱮᱧ ᱱᱚᱜᱼᱚᱭ ᱟᱹᱞᱩ ᱨᱚᱦᱚᱭ ᱞᱟᱹᱜᱤᱫ ᱥᱤ ᱞᱮᱜᱼᱟ ᱞᱮ ᱠᱷᱮᱛ ᱠᱚ᱾ ᱢᱮᱱᱠᱷᱟᱱ ᱦᱚᱞᱟ ᱡᱟᱣᱟᱫ ᱧᱩᱛᱩᱢᱟᱱ ᱡᱟᱦᱟᱸ ᱦᱚᱭ ᱵᱟᱹᱨᱰᱩ ᱥᱮᱴᱮᱨ ᱞᱮᱱᱟ, ᱫᱚᱢᱮ ᱫᱟᱜ ᱠᱮᱫᱟᱭ᱾ ᱫᱟᱜ ᱮᱱ ᱠᱷᱟᱱ ᱜᱮ ᱫᱟᱜ ᱫᱚᱢᱮ ᱛᱚᱢᱟ ᱟᱠᱟᱱᱟ, ᱱᱚᱜᱼᱚᱭ ᱯᱮ ᱧᱮᱞ ᱧᱟᱢ ᱮᱫᱟ᱾ ᱛᱚ ᱟᱫᱚ ᱚᱱᱟᱜᱮ ᱦᱩᱫᱤᱥ ᱵᱟᱝ ᱦᱩᱭᱩᱜ ᱠᱟᱱᱟ, ᱟᱫᱚ ᱪᱮᱫ ᱞᱮ ᱨᱚᱦᱚᱭᱟ, ᱟᱹᱞᱩ ᱞᱮ ᱨᱚᱦᱚᱭᱟ ᱥᱮ ᱦᱩᱲᱩ ᱞᱮ ᱨᱚᱦᱚᱭᱟ, ᱚᱱᱟᱜᱮ ᱵᱟᱞᱮ ᱴᱷᱤᱠ ᱫᱟᱲᱮᱭᱟᱜ ᱠᱟᱱᱟ᱾ ᱟᱵᱚ ᱛᱤᱱᱟᱹᱜ ᱞᱚᱜᱚᱱ ᱥᱤᱮᱢ ᱥᱟᱞᱟᱜ ᱵᱚᱱ ᱧᱟᱯᱟᱢᱟ, ᱥᱤᱮᱢ ᱪᱷᱟᱲᱟ ᱟᱵᱚ ᱚᱠᱚᱭ ᱦᱚᱸ ᱵᱟᱠᱚ ᱠᱟᱹᱢᱤ ᱵᱚᱱᱟ᱾ ᱦᱮᱸ ᱥᱮ? ᱟᱵᱚ ᱱᱚᱛᱮ ᱠᱷᱚᱱ ᱦᱚᱸ ᱨᱤᱯᱳᱨᱴ ᱦᱚᱸ ᱵᱷᱮᱡᱟ ᱦᱩᱭᱩᱜᱼᱟ ᱟᱨ ᱪᱮᱛᱟᱱ ᱥᱮᱫ ᱦᱚᱸ ᱠᱟᱹᱢᱤ ᱦᱚᱪᱚ ᱦᱩᱭᱩᱜᱼᱟ᱾ ᱟᱫᱚ ᱱᱤᱛᱚᱜ ᱟᱵᱚ ᱥᱤᱮᱢ ᱛᱤᱱᱟᱹᱜ ᱞᱚᱜᱚᱱ ᱵᱚᱱ ᱧᱟᱯᱟᱢᱮ ᱠᱟᱱᱟ ᱟᱨ ᱱᱩᱭ ᱥᱤᱪᱪᱷᱟ ᱢᱚᱱᱛᱨᱤ ᱛᱤᱱᱟᱹᱜ ᱵᱚᱱ ᱧᱟᱯᱟᱢ, ᱡᱩᱫᱤ ᱥᱤᱮᱢ ᱥᱟᱞᱟᱜ ᱵᱟᱵᱚᱱ ᱫᱟᱲᱮᱭᱟᱜ ᱠᱟᱱᱟ, ᱥᱤᱪᱪᱷᱟ ᱢᱚᱱᱛᱨᱤ ᱦᱚᱸᱵᱚᱱ ᱧᱟᱯᱟᱢ ᱫᱟᱲᱮᱭᱟᱜᱼᱟ᱾ ᱥᱤᱪᱪᱷᱟ ᱢᱚᱱᱛᱨᱤ ᱡᱩᱫᱤ ᱵᱟᱵᱚᱱ ᱧᱟᱯᱟᱢ ᱫᱟᱲᱮᱭᱟᱜᱼᱟ, ᱛᱟᱦᱚᱞᱮ ᱫᱚ ᱥᱮᱠᱨᱮᱴᱟᱨᱤ ᱟᱨ ᱱᱩᱭ ᱰᱟᱭᱨᱮᱠᱴᱚᱨ ᱦᱚᱸᱵᱚᱱ ᱧᱟᱯᱟᱢ ᱠᱤᱱᱟ᱾ ᱱᱩᱠᱩ ᱯᱩᱱ ᱦᱚᱲ ᱟᱵᱚ ᱧᱟᱯᱟᱢ ᱦᱩᱭ ᱟᱵᱚᱱᱟ ᱟᱹᱰᱤ ᱞᱚᱜᱚᱱ, ᱦᱮᱸ ᱥᱮ? ᱤᱧ ᱫᱚ ᱩᱱᱫᱤᱱ ᱠᱷᱚᱱ ᱜᱤᱧ ᱞᱟᱹᱭᱮᱫᱼᱟ᱾ ᱯᱟᱨᱚᱢᱮᱱ 5 ᱰᱤᱥᱮᱢᱵᱚᱨ 2021 ᱢᱟᱹᱦᱤᱛ ᱨᱚᱵᱤᱵᱟᱨ ᱦᱤᱞᱳᱜ KNJ ᱦᱟᱭ ᱥᱠᱩᱞ ᱪᱟᱠᱩᱞᱤᱭᱟᱹ ᱨᱮ ᱵᱷᱟᱨᱚᱛ ᱫᱤᱥᱚᱢ ᱚᱱᱚᱞᱤᱭᱟᱹ ᱜᱟᱶᱛᱟ ᱡᱷᱟᱲᱠᱷᱚᱸᱰ ᱪᱟᱸᱜᱟᱣᱟᱜ ᱢᱤᱫ ᱜᱟᱞᱚᱪ ᱜᱟᱞᱢᱟᱨᱟᱣ ᱟᱠᱷᱲᱟ ᱦᱩᱭ ᱯᱟᱨᱚᱢᱮᱱᱟ᱾ ᱱᱚᱣᱟ ᱜᱟᱞᱢᱟᱨᱟᱣ ᱨᱮ ᱥᱟᱹᱦᱤ ᱡᱩᱦᱤ ᱛᱮᱱ ᱠᱚ ᱛᱟᱦᱮᱸ ᱠᱟᱱᱟ ᱵᱷᱟᱨᱚᱛ ᱫᱤᱥᱚᱢ ᱥᱟᱶᱛᱟ ᱥᱮᱪᱮᱫ ᱞᱟᱠᱪᱟᱨ ᱥᱮᱢᱞᱮᱫ ᱡᱷᱟᱲᱠᱷᱚᱸᱰ ᱪᱟᱸᱜᱟ, All India Santali Writers Association Jharkhand Branch, ᱡᱟᱦᱟᱸ ᱱᱟᱣᱟ ᱠᱚᱢᱤᱴᱤ 10 ᱚᱠᱴᱳᱵᱚᱨ 2021 ᱢᱟᱹᱦᱤᱛ ᱫᱩᱢᱠᱟ ᱨᱮ ᱦᱩᱭ ᱠᱟᱱ 12 ᱟᱱᱟᱜ ᱥᱮᱢᱞᱮᱫ ᱨᱮ ᱦᱩᱭ ᱞᱮᱱᱟ᱾ ᱚᱱᱟ ᱠᱚᱢᱤᱴᱤ ᱟᱨ ᱯᱟᱥᱱᱟᱣ ᱞᱮᱱᱟ ᱩᱭᱦᱟᱹᱨ ᱵᱟᱠᱷᱨᱟ ᱛᱮ᱾ ᱱᱚᱣᱟ ᱜᱟᱞᱢᱟᱨᱟᱣ ᱫᱚ ᱩᱰᱷᱟᱹᱣ ᱥᱟᱹᱨᱤ ᱠᱮᱫᱟᱭ ᱢᱟᱱᱚᱛᱟᱱ ᱥᱳᱵᱷᱟᱱᱟᱛᱷ ᱵᱮᱥᱨᱟ, All India Santali Writers Association Jharkhand Branch ᱯᱟᱨᱥᱮᱛ ᱢᱟᱱᱤᱠ ᱦᱟᱸᱥᱫᱟ, ᱡᱚᱜᱚ ᱯᱟᱨᱥᱮᱛ ᱥᱳᱵᱷᱟ ᱦᱟᱸᱥᱫᱟ, ᱱᱟᱱᱤᱜᱳᱯᱟᱞ ᱦᱮᱢᱵᱨᱚᱢ, ᱥᱩᱛᱨᱮᱛ ᱥᱩᱫᱷᱤᱨ ᱪᱚᱱᱫᱨᱚ ᱢᱩᱨᱢᱩ, ᱡᱚᱜᱚ ᱥᱩᱛᱨᱮᱛ ᱵᱷᱟᱱᱩ ᱦᱟᱸᱥᱫᱟ ᱟᱨ ᱦᱩᱰᱤᱧ ᱵᱷᱩᱡᱚᱝᱜᱚ ᱴᱩᱰᱩ᱾ ᱥᱟᱱᱟᱢ ᱠᱟᱹᱢᱤ ᱠᱚ ᱫᱤᱥ ᱦᱩᱫᱤᱥ ᱟᱨ ᱧᱮᱞ ᱵᱟᱠᱷᱨᱟ ᱛᱮ ᱛᱟᱦᱮᱸ ᱠᱟᱱᱟᱭ All India Santali Writers Association Central Committee ᱨᱮᱱ ᱢᱟᱱᱚᱛᱟᱱ ᱢᱳᱦᱚᱱ ᱪᱚᱱᱫᱨᱚ ᱵᱟᱥᱠᱮ᱾ ᱱᱚᱣᱟ ᱜᱟᱞᱢᱟᱨᱟᱣ ᱨᱮᱱᱟᱜ ᱟᱥᱚᱞ ᱡᱚᱥ ᱫᱚ ᱠᱟᱱᱟ ᱦᱤᱱᱫᱤ ᱠᱷᱚᱱ ᱥᱟᱱᱛᱟᱲᱤ ᱛᱮ ᱡᱟᱦᱟᱸ ᱯᱩᱛᱷᱤ ᱴᱨᱟᱱᱥᱞᱮᱥᱚᱱᱚᱜ ᱠᱟᱱᱟ, ᱚᱱᱟ ᱯᱩᱛᱷᱤ ᱡᱟᱛᱮ ᱚᱞᱪᱤᱠᱤ ᱛᱮ ᱪᱷᱟᱯᱟ ᱥᱚᱫᱚᱨ ᱦᱩᱭᱩᱜ ᱢᱟ᱾ ᱯᱨᱟᱭᱢᱟᱨᱤ ᱠᱷᱚᱱ 8 ᱠᱞᱟᱥ ᱦᱟᱹᱵᱤᱡ ᱥᱟᱱᱟᱢ ᱯᱩᱛᱷᱤ ᱠᱚ ᱡᱟᱛᱮ ᱚᱞᱪᱤᱠᱤ ᱛᱮ ᱪᱷᱟᱯᱟ ᱥᱚᱫᱚᱨ ᱨᱮᱱᱟᱜ ᱠᱟᱛᱷᱟ CM ᱴᱷᱮᱱ ᱧᱟᱯᱟᱢ ᱠᱟᱛᱮ ᱞᱟᱹᱭ ᱦᱩᱭᱩᱜᱼᱟ᱾ ᱱᱤᱭᱩ ᱮᱰᱩᱠᱮᱥᱚᱱ ᱯᱚᱞᱤᱥᱤ ᱨᱮ ᱫᱮᱵᱽᱱᱟᱜᱚᱨᱤ ᱵᱟᱫ ᱠᱟᱛᱮ ᱚᱞᱪᱤᱠᱤ ᱛᱮ ᱦᱩᱭᱩᱜ ᱢᱟ᱾ ᱴᱤᱪᱟᱨ ᱮᱯᱚᱭᱮᱱᱴᱢᱮᱱᱴ ᱠᱚ ᱦᱩᱭᱩᱜ, ᱩᱱᱠᱩ ᱜᱮ ᱡᱟᱦᱟᱸᱭ ᱫᱚ ᱚᱞᱪᱤᱠᱤ ᱠᱚ ᱵᱟᱰᱟᱭᱟ᱾ ᱢᱤᱫ ᱦᱚᱯᱛᱟ ᱵᱷᱤᱛᱨᱤ ᱨᱮ CM ᱟᱨ ᱪᱤᱯ ᱥᱮᱠᱨᱮᱴᱟᱨᱤ ᱥᱚᱸᱜᱮ ᱧᱟᱯᱟᱢ ᱠᱟᱛᱮ ᱮᱰᱩᱠᱮᱥᱚᱱ ᱯᱚᱞᱤᱥᱤ ᱵᱟᱵᱚᱫ ᱛᱮ ᱜᱟᱞᱢᱟᱨᱟᱣ ᱦᱩᱭᱩᱜᱼᱟ᱾ ᱱᱚᱣᱟ ᱜᱟᱞᱢᱟᱨᱟᱣ ᱨᱮ ᱥᱮᱴᱮᱨ ᱠᱚ ᱛᱟᱦᱮᱸ ᱠᱟᱱᱟ ᱥᱟᱨᱤᱠᱟ ᱢᱟᱹᱡᱷᱤ, ᱥᱤᱵᱩ ᱴᱩᱰᱩ, ᱥᱩᱵᱟᱭ ᱦᱮᱢᱵᱨᱚᱢ, ᱢᱚᱦᱮᱱᱫᱨᱚ ᱦᱟᱸᱥᱫᱟ, ᱥᱩᱥᱤᱞᱟ ᱦᱟᱸᱥᱫᱟ, ᱯᱚᱨᱥᱩᱨᱟᱢ ᱦᱮᱢᱵᱨᱚᱢ, ᱵᱩᱡᱩ ᱢᱟᱱᱰᱤ, ᱨᱚᱡᱚᱱᱤᱠᱟᱱᱛᱚ ᱢᱟᱱᱰᱤ ᱮᱢᱟᱱ ᱠᱚ᱾ ᱡᱷᱟᱲᱠᱷᱚᱸᱰ ᱨᱮᱱᱟᱜ ᱪᱟᱠᱩᱞᱤᱭᱟᱹ ᱠᱷᱚᱱ ᱥᱟᱹᱜᱩᱱ ᱠᱷᱚᱵᱚᱨᱤᱭᱟᱹ ᱩᱯᱮᱱᱫᱨᱚᱱᱟᱛᱷ ᱢᱟᱱᱰᱤ᱾ ᱠᱟᱹᱢᱤ ᱫᱟᱲᱮᱭᱟᱜ ᱠᱟᱱ ᱜᱮᱭᱟ᱾ ᱚᱠᱚᱭ ᱡᱩᱫᱤ ᱯᱟᱲᱦᱟᱣ ᱥᱟᱱᱟᱭᱮ ᱠᱟᱱ ᱠᱷᱟᱱ ᱥᱠᱩᱞ ᱩᱱᱤ ᱫᱚ ᱯᱟᱲᱦᱟᱣ ᱠᱚᱜᱮᱭᱟ᱾ ᱡᱮᱢᱚᱱ ᱤᱧ ᱫᱚ 2004 ᱠᱷᱚᱱᱤᱧ ᱯᱟᱲᱦᱟᱣ ᱠᱚᱣᱟ ᱥᱟᱱᱛᱟᱲᱤ᱾ ᱱᱤᱛᱚᱜ ᱫᱷᱟᱹᱨᱤᱡ ᱯᱟᱲᱦᱟᱣ ᱠᱚ ᱞᱟᱜᱟᱛᱟᱨ 2004 ᱠᱷᱚᱱᱟᱜ ᱱᱤᱛᱚᱜ ᱫᱷᱟᱹᱨᱤᱡ᱾ ᱢᱮᱱᱠᱷᱟᱱ ᱱᱚᱣᱟ ᱫᱚ ᱚᱠᱚᱭ ᱫᱚ ᱱᱚᱣᱟ, ᱩᱱᱤ ᱫᱚ ᱵᱤᱞᱠᱩᱞ ᱜᱮ ᱠᱟᱹᱴᱤᱡ ᱦᱚᱸ ᱱᱚᱣᱟ ᱚᱯᱥᱚᱱ ᱫᱚ ᱵᱟᱭ ᱧᱟᱢ ᱠᱟᱜᱼᱟ᱾ ᱛᱚ ᱦᱟᱭᱟᱨ ᱮᱰᱩᱠᱮᱥᱚᱱ ᱠᱚᱦᱚᱸ ᱚᱱᱠᱟ ᱜᱮ᱾ ᱛᱟᱨᱯᱚᱨᱮ ᱱᱚᱰᱮ ᱚᱠᱚᱭ ᱡᱟᱦᱟᱱᱟᱜ ᱛᱮᱜᱮ ᱯᱟᱲᱦᱟᱣ ᱥᱟᱱᱟᱭᱮ ᱠᱟᱱᱟ, ᱚᱠᱚᱭ ᱫᱚ ᱫᱮᱵᱽᱱᱟᱜᱚᱨᱤ ᱛᱮᱜᱮ ᱥᱚᱠᱛᱚ ᱡᱳᱨ ᱠᱟᱜᱼᱟᱭ, ᱚᱠᱚᱭ ᱫᱚ ᱚᱞᱪᱤᱠᱤ ᱛᱮᱦᱚᱸ ᱫᱚᱢᱮ ᱡᱳᱨ ᱠᱟᱜᱼᱟᱭ᱾ ᱡᱮᱢᱚᱱ 2004 ᱠᱷᱚᱱᱟᱜ ᱤᱧ ᱫᱚ ᱯᱩᱨᱟᱹ ᱚᱞᱪᱤᱠᱤ ᱛᱮᱜᱮ ᱯᱟᱲᱦᱟᱣ, ᱠᱳᱱᱳ ᱚᱥᱩᱵᱤᱫᱷᱟ ᱵᱟᱝ᱾ ᱱᱚᱜᱼᱚ ᱱᱚᱝᱠᱟᱱᱟᱜ ᱡᱤᱱᱤᱥ, ᱱᱚᱣᱟ ᱫᱚ ᱤᱧᱟᱹᱜ ᱠᱟᱛᱷᱟ ᱫᱚ ᱵᱟᱹᱧ ᱞᱟᱹᱭᱟ, ᱢᱚᱴᱟᱢᱩᱴᱤ ᱮᱠᱡᱟᱢᱯᱚᱞ ᱟᱨ ᱪᱮᱫ, ᱵᱟᱠᱷᱟᱡ ᱪᱤᱠᱟᱹ ᱵᱚᱱ ᱴᱷᱤᱠᱟᱹᱭᱟ, ᱦᱮᱸ ᱥᱮ? ᱟᱫᱚ ᱱᱚᱜᱼᱚ ᱱᱟ ᱟᱹᱰᱤ ᱢᱟᱨᱟᱝ ᱪᱤᱱᱛᱟᱹ ᱨᱮᱱᱟᱜ ᱠᱟᱛᱷᱟ᱾ ᱟᱨ ᱚᱱᱠᱟ ᱢᱟ ᱤᱧ ᱥᱮᱯᱴᱮᱢᱵᱚᱨ ᱠᱷᱚᱱ ᱜᱮ ᱦᱤᱱᱟᱹᱧᱟ JCRT ᱠᱷᱚᱱᱟᱜ ᱢᱟ ᱞᱟᱜᱟᱛᱟᱨ ᱥᱮᱯᱴᱮᱢᱵᱚᱨ, ᱚᱠᱴᱳᱵᱚᱨ, ᱱᱚᱵᱷᱮᱢᱵᱚᱨ, ᱟᱨᱚ ᱚᱱᱟ ᱡᱟᱱᱩᱣᱟᱨᱤ ᱫᱷᱟᱹᱨᱤᱡ ᱦᱟᱸᱜ ᱛᱟᱦᱮᱱ ᱦᱩᱭᱩᱜ ᱠᱟᱱ ᱜᱮᱭᱟ᱾ ᱛᱚ ᱱᱚᱝᱠᱟ ᱠᱟᱹᱢᱤ ᱦᱩᱭᱩᱜ ᱠᱟᱱᱟ᱾ ᱛᱚ ᱚᱱᱟ ᱠᱷᱟᱹᱛᱤᱨ ᱟᱵᱚ ᱥᱟᱱᱟᱢ ᱠᱚᱴᱷᱮᱱ ᱦᱚᱸ ᱞᱟᱹᱭ ᱥᱚᱫᱚᱨ ᱦᱩᱭ ᱞᱮᱱ ᱜᱮᱭᱟ ᱡᱮ ᱟᱵᱚᱣᱟᱜ ᱧᱩᱛᱩᱢ ᱛᱮ ᱠᱟᱹᱢᱤ ᱦᱩᱭᱩᱜ ᱠᱟᱱᱟ, ᱢᱮᱱᱠᱷᱟᱱ ᱠᱟᱹᱢᱤ ᱫᱚ ᱵᱟᱝ ᱦᱩᱭᱩᱜ ᱠᱟᱱᱟ᱾ ᱱᱚᱜᱼᱚ ᱱᱚᱝᱠᱟ᱾ ᱡᱮᱢᱚᱱ ᱟᱞᱮ ᱦᱟᱱᱮ ᱩᱱ ᱫᱤᱱ ᱠᱷᱚᱱᱟᱜ ᱵᱟᱝ ᱦᱩᱭ ᱞᱮᱱᱟ, ᱟᱞᱮ ᱣᱟᱨᱠᱥᱚᱯ ᱠᱮᱜᱼᱟ ᱞᱮ ᱴᱷᱤᱠ ᱜᱮ, ᱚᱱᱟ ᱠᱚᱫᱚ ᱦᱩᱭᱮᱱᱟ, ᱢᱮᱱᱠᱷᱟᱱ ᱚᱱᱟ ᱡᱮ ᱟᱵᱚᱣᱟᱜ ᱫᱷᱟᱨᱟᱛᱟᱞ ᱨᱮ ᱟᱹᱜᱩ ᱞᱟᱜᱟᱫ, ᱚᱱᱟ ᱡᱤᱱᱤᱥ ᱫᱚ ᱵᱟᱝ ᱦᱩᱭ ᱞᱮᱱᱟ᱾ ᱚᱱᱟ ᱟᱹᱰᱤ ᱪᱤᱱᱛᱟᱹ ᱨᱮᱱᱟᱜ ᱠᱟᱛᱷᱟ᱾ ᱱᱚᱜᱼᱚ ᱪᱤᱠᱟᱹ ᱪᱮᱫ ᱦᱚᱸ ᱱᱚᱰᱮ ᱥᱤᱥᱴᱮᱢ ᱱᱤᱛᱚᱜ ᱫᱷᱟᱹᱨᱤᱡ ᱡᱷᱟᱲᱠᱷᱚᱸᱰ ᱨᱮ ᱢᱟᱱᱮ ᱨᱩᱞ ᱦᱤᱥᱟᱹᱵ ᱛᱮ ᱟᱹᱣᱨᱤ ᱵᱮᱱᱟᱜᱼᱟ᱾ ᱡᱮ ᱟᱵᱚ ᱥᱚᱛᱚᱱᱛᱨᱚ ᱨᱩᱯ ᱛᱮ ᱥᱟᱱᱛᱟᱲᱤ ᱵᱚᱱ ᱯᱟᱲᱦᱟᱣ ᱫᱟᱲᱮᱭᱟᱜᱼᱟ, ᱱᱚᱣᱟ ᱫᱚ ᱡᱤᱨᱳ ᱜᱮᱭᱟ, ᱪᱮᱫ ᱦᱚᱸ ᱨᱩᱞ ᱟᱹᱣᱨᱤ ᱵᱮᱱᱟᱜᱼᱟ᱾ ᱟᱨ ᱡᱟᱦᱟᱸ ᱛᱤᱱᱟᱹᱜ ᱡᱩᱫᱤ ᱥᱟᱱᱛᱟᱲᱤ ᱨᱮᱱᱟᱜ ᱯᱟᱲᱦᱟᱣ ᱦᱩᱭᱩᱜ ᱠᱟᱱ ᱠᱷᱟᱱ ᱫᱚ, ᱱᱚᱣᱟ ᱫᱚ ᱠᱷᱟᱹᱞᱤ ᱱᱚᱣᱟ ᱫᱚ ᱤᱭᱟᱹ ᱨᱮᱱᱟᱜ ᱤᱧ ᱞᱟᱹᱭᱮᱜᱼᱟ, 1 ᱴᱩ 8 ᱠᱞᱟᱥ ᱨᱮᱱᱟᱜ ᱞᱟᱹᱭ ᱦᱩᱭᱩᱜ ᱠᱟᱱᱟ᱾ ᱛᱚ ᱚᱱᱟ 9, 10 ᱨᱮᱫᱚ ᱠᱤᱪᱷᱩ ᱨᱩᱞ ᱢᱮᱱᱟᱜ ᱛᱟᱭᱟ᱾ ᱛᱚ 1 ᱴᱩ 8 ᱠᱞᱟᱥ ᱫᱷᱟᱹᱨᱤᱡ ᱫᱚ ᱱᱤᱛᱚᱜ ᱫᱷᱟᱹᱨᱤᱡ ᱫᱚ ᱡᱤᱨᱳ ᱜᱮᱭᱟ, ᱥᱚᱨᱠᱟᱨ ᱯᱟᱦᱴᱟ ᱥᱮᱫ ᱠᱷᱚᱱᱟᱜ ᱪᱮᱫ ᱦᱚᱸ ᱨᱩᱞ ᱵᱟᱹᱱᱩᱜ ᱟᱱᱟ᱾ ᱠᱷᱟᱹᱞᱤ ᱟᱵᱚ ᱱᱤᱡᱮᱨᱟᱜ ᱡᱳᱨ ᱛᱮᱜᱮ ᱡᱟᱦᱟᱸ ᱛᱤᱱᱟᱹᱜ ᱯᱟᱲᱦᱟᱣ ᱦᱩᱭᱩᱜ ᱠᱟᱱᱟ, ᱯᱟᱲᱦᱟᱣ ᱦᱩᱭᱩᱜ ᱠᱟᱱᱟ᱾ ᱱᱚᱜᱼᱚ ᱱᱟ ᱪᱤᱱᱛᱟᱹ ᱨᱮᱱᱟᱜ ᱠᱟᱛᱷᱟ᱾ ᱟᱨ ᱡᱩᱫᱤ ᱠᱚ 1 ᱴᱩ 8, ᱟᱨ ᱱᱚᱜᱼᱚᱭ ᱡᱟᱦᱟᱸ ᱛᱤᱱᱟᱹᱜ ᱠᱟᱹᱢᱤ ᱦᱩᱭᱩᱜ ᱠᱟᱱᱟ, ᱡᱮᱢᱚᱱ ᱦᱟᱸᱜ ᱜᱟᱯᱟ ᱠᱷᱚᱱᱟᱜ ᱤᱧ ᱦᱚᱸ ᱥᱴᱮᱴ ᱴᱨᱮᱱᱟᱨ ᱞᱮᱠᱟᱛᱤᱧ ᱪᱟᱞᱟᱜᱼᱟ᱾ ᱛᱚ ᱪᱟᱞᱟᱣ ᱫᱚ ᱥᱟᱱᱛᱟᱲᱤ ᱧᱩᱛᱩᱢ ᱛᱮᱜᱤᱧ ᱪᱟᱞᱟᱜᱼᱟ᱾ ᱛᱚ ᱚᱸᱰᱮ ᱫᱚ ᱦᱟᱸᱜ ᱯᱟᱲᱦᱟᱣ ᱫᱚ ᱦᱩᱭᱩᱜᱼᱟ ᱦᱟᱸᱜ ᱦᱤᱱᱫᱤ ᱛᱮ, ᱢᱟᱱᱮ ᱦᱤᱱᱫᱤ ᱵᱷᱟᱥᱟ ᱛᱮ᱾ ᱦᱮᱸ ᱥᱮ? ᱱᱚᱜᱼᱚ ᱱᱚᱣᱟ ᱟᱹᱰᱤ ᱪᱤᱱᱛᱟᱹ ᱨᱮᱱᱟᱜ ᱠᱟᱛᱷᱟ᱾ ᱱᱚᱜᱼᱚ ᱱᱟ ᱠᱚ ᱪᱤᱠᱟᱹᱛᱮ ᱟᱵᱚᱣᱟᱜ ᱛᱮᱵᱚ ᱟᱯᱱᱟᱨ ᱞᱮᱠᱟ ᱦᱚᱪᱚᱭᱟ ᱥᱮ ᱵᱩᱡᱷᱟᱹᱜᱼᱟ ᱚᱱᱠᱟ, ᱱᱚᱜᱼᱚ ᱱᱟ ᱞᱟᱹᱠᱛᱤ ᱠᱟᱱᱟ᱾ ᱟᱫᱚ ᱱᱚᱣᱟ ᱢᱟ ᱫᱤᱱ ᱦᱤᱞᱳᱜ ᱜᱮ ᱟᱵᱚ ᱵᱚᱱ ᱞᱟᱹᱭᱟ ᱞᱮᱝᱜᱩᱭᱮᱡᱽ ᱢᱟᱭᱱᱚᱨᱤᱴᱤ᱾ ᱟᱨ ᱞᱮᱝᱜᱩᱭᱮᱡᱽ ᱢᱟᱭᱱᱚᱨᱤᱴᱤ ᱵᱟᱝ ᱦᱩᱭ ᱞᱮᱱᱠᱷᱟᱱ ᱱᱚᱣᱟ ᱚᱯᱥᱚᱨ ᱵᱟᱵᱚᱱ ᱧᱟᱢᱟ᱾ ᱟᱵᱚ ᱱᱚᱝᱠᱟ ᱠᱟᱱᱟ, ᱢᱤᱫ ᱠᱟᱛᱷᱟ ᱛᱮ ᱞᱟᱹᱭ ᱞᱮᱠᱷᱟᱱ ᱫᱚ ᱟᱵᱚ ᱥᱤᱮᱢ ᱦᱚᱸ ᱯᱟᱞᱮ ᱵᱟᱭ ᱵᱩᱡᱷᱟᱹᱣ ᱫᱟᱲᱮᱭᱟᱜ ᱠᱟᱱᱟ᱾ ᱱᱚᱰᱮ ᱱᱚᱝᱠᱟ ᱤᱭᱟᱹ ᱠᱚ ᱵᱮᱱᱟᱣ ᱟᱠᱟᱫᱼᱟ, ᱢᱟᱱᱮ ᱚᱱᱟ ᱫᱷᱟᱯ ᱠᱮ ᱫᱷᱟᱯ ᱮᱡᱩᱠᱮᱥᱚᱱ ᱨᱮ, ᱛᱚ ᱩᱱᱤ ᱦᱚᱸ ᱵᱟᱠᱚ ᱵᱩᱡᱷᱟᱹᱣ ᱦᱚᱪᱚᱣᱟᱭ ᱠᱟᱱᱟ ᱡᱮ ᱪᱮᱫ ᱠᱷᱟᱹᱛᱤᱨ, ᱚᱠᱟ ᱞᱮᱠᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾